ᱵᱚᱭᱦᱟ, ᱢᱮᱱ ᱠᱟᱜ ᱠᱚ, ᱱᱚᱣᱟ ᱥᱚᱝᱥᱟᱨ ᱨᱮ ᱛᱤᱱᱟᱹᱜ ᱢᱟᱱᱣᱟ ᱢᱮᱱᱟᱜ ᱠᱚᱣᱟ ᱵᱟᱝ, ᱥᱟᱱᱟᱢ ᱦᱚᱲ ᱢᱤᱫ ᱫᱚᱢ ᱢᱚᱠᱟ ᱫᱚᱠᱚ ᱧᱟᱢᱮᱫ ᱠᱟᱱ ᱜᱮᱭᱟ ᱱᱚᱣᱟ ᱥᱚᱝᱥᱟᱨ ᱨᱮ ᱥᱟᱠᱥᱮᱥᱯᱷᱩᱞ ᱦᱚᱲ ᱵᱮᱱᱟᱜ ᱞᱟᱹᱜᱤᱫ ᱛᱮ᱾ ᱢᱮᱱᱠᱷᱟᱱ ᱵᱚᱭᱦᱟ, ᱚᱠᱚᱭ ᱫᱚᱠᱚ ᱤᱜᱱᱳᱨ ᱮᱫᱟ ᱟᱨ ᱚᱠᱚᱭ ᱫᱚ ᱥᱤᱨᱤᱭᱟᱥᱞᱤ ᱠᱚ ᱦᱟᱛᱟᱣ ᱮᱫᱟ᱾ ᱟᱫᱚ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱟᱢ ᱦᱚᱸ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ ᱵᱚᱭᱦᱟ, ᱢᱤᱫ ᱫᱤᱱ ᱵᱟᱝ ᱢᱤᱫ ᱫᱤᱱ ᱚᱱᱟ ᱠᱩᱠᱢᱩ ᱥᱟᱹᱨᱤᱜ ᱛᱟᱢ ᱜᱮᱭᱟ᱾ ᱵᱚᱥᱚᱨᱛᱮ ᱠᱩᱨᱩᱢᱩᱴᱩ ᱟᱨ ᱢᱮᱦᱱᱚᱛ ᱦᱩᱭᱩᱜ ᱫᱚᱨᱠᱟᱨ᱾ ᱵᱚᱭᱦᱟ, ᱠᱩᱨᱩᱢᱩᱴᱩ ᱛᱮᱜᱮ ᱛᱟᱦᱮᱱ ᱢᱮ, ᱢᱤᱫ ᱫᱤᱱ ᱵᱟᱝ ᱢᱤᱫ ᱫᱤᱱ ᱫᱚ ᱚᱱᱟ ᱠᱩᱠᱢᱩ ᱥᱟᱹᱨᱤᱜ ᱛᱟᱢ ᱜᱮᱭᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱠᱟ ᱜᱮ ᱢᱤᱫᱴᱮᱡ ᱠᱚᱲᱟ ᱢᱮᱴᱨᱤᱠ ᱠᱮᱫᱟᱭ, ᱤᱱᱴᱟᱨ ᱠᱮᱫᱟᱭ, ᱜᱨᱮᱡᱩᱭᱮᱥᱚᱱ ᱠᱮᱫᱟᱭ᱾ ᱜᱨᱮᱡᱩᱭᱮᱥᱚᱱ ᱠᱟᱛᱮ ᱵᱚᱭᱦᱟ ᱥᱚᱨᱠᱟᱨᱤ ᱡᱚᱵ ᱞᱟᱹᱜᱤᱫ ᱠᱟᱡᱟᱠ ᱮ ᱠᱩᱨᱩᱢᱩᱴᱩ ᱠᱮᱫᱟ, ᱢᱮᱱᱠᱷᱟᱱ ᱵᱚᱭᱦᱟ ᱥᱚᱨᱠᱟᱨᱤ ᱡᱚᱵ ᱫᱚ ᱵᱟᱭ ᱧᱟᱢ ᱫᱟᱲᱮᱭᱟᱫᱟ᱾ ᱟᱫᱚ ᱵᱚᱭᱦᱟ ᱵᱟᱭ ᱧᱟᱢ ᱞᱮᱠᱷᱟᱱ ᱢᱤᱫᱴᱮᱡ ᱯᱮᱴᱨᱳᱞ ᱯᱟᱢᱯ ᱨᱮ ᱠᱟᱹᱢᱤ ᱮᱦᱚᱵ ᱠᱮᱫᱟ᱾ ᱟᱫᱚ ᱵᱚᱭᱦᱟ ᱫᱤᱱᱟᱹᱢ ᱦᱤᱞᱳᱜ ᱪᱟᱞᱟᱜ ᱟᱭ ᱦᱤᱡᱩᱜ ᱟᱭ, ᱪᱟᱞᱟᱜ ᱟᱭ ᱦᱤᱡᱩᱜ ᱟᱭ᱾ ᱟᱫᱚ ᱵᱚᱭᱦᱟ ᱚᱱᱟ ᱯᱮᱴᱨᱳᱞ ᱯᱟᱢᱯ ᱨᱮ ᱟᱭᱢᱟ ᱨᱚᱠᱚᱢᱟᱜ ᱜᱟᱹᱰᱤ ᱦᱤᱡᱩᱜ ᱠᱟᱱ ᱛᱟᱦᱮᱱᱟ, ᱚᱠᱟ ᱫᱚ ᱢᱚᱴᱚᱨ ᱥᱟᱭᱠᱮᱞ ᱦᱤᱡᱩᱜᱼᱟ, ᱚᱠᱟ ᱫᱚ ᱪᱟᱨ ᱪᱟᱠᱟ ᱦᱤᱡᱩᱜᱼᱟ᱾ ᱟᱫᱚ ᱵᱚᱭᱦᱟ ᱩᱱᱤ ᱠᱚᱲᱟ ᱢᱚᱱᱮ ᱢᱚᱱᱮ ᱛᱮ ᱜᱩᱱᱟᱹᱱᱚᱜ ᱠᱟᱱ ᱛᱟᱦᱮᱱᱟ, ᱤᱧᱟᱹᱜ ᱦᱚᱸ ᱢᱤᱫᱴᱮᱡ ᱪᱟᱨ ᱪᱟᱠᱟ ᱛᱟᱦᱮᱱ ᱠᱷᱟᱡ ᱛᱤᱱᱟᱹᱜ ᱱᱟᱯᱟᱭ ᱦᱩᱭ ᱠᱚᱜᱼᱟ᱾ ᱟᱫᱚ ᱵᱚᱭᱦᱟ ᱢᱤᱫ ᱫᱤᱱ ᱚᱱᱟ ᱥᱟᱦᱟᱨ ᱨᱮᱱ ᱥᱟᱱᱟᱢ ᱠᱷᱚᱱ ᱢᱟᱨᱟᱝ ᱵᱤᱡᱽᱱᱮᱥᱢᱮᱱ ᱟᱭᱟᱜ ᱪᱟᱨ ᱪᱟᱠᱟ ᱛᱮ ᱚᱱᱟ ᱯᱮᱴᱨᱳᱞ ᱯᱟᱢᱯ ᱛᱮ ᱥᱩᱱᱩᱢ ᱵᱷᱚᱨᱟᱣ ᱦᱮᱡ ᱮᱱᱟ᱾ ᱟᱫᱚ ᱵᱚᱭᱦᱟ ᱩᱱ ᱦᱤᱞᱳᱜ ᱩᱱᱤ ᱠᱚᱲᱟ ᱩᱱᱤ ᱵᱤᱡᱽᱱᱮᱥᱢᱮᱱᱟᱜ ᱪᱟᱨ ᱪᱟᱠᱟ ᱧᱮᱞᱛᱮ ᱱᱩᱱᱟᱹᱜ ᱡᱳᱨᱮ ᱠᱩᱥᱤᱭᱮᱱᱟ ᱵᱟᱝ, ᱟᱭᱟᱜ ᱢᱚᱱᱮ ᱵᱟᱭ ᱥᱟᱢᱵᱲᱟᱣ ᱫᱟᱲᱮᱭᱟᱫᱟ᱾ ᱟᱨ ᱩᱱᱤ ᱵᱤᱡᱽᱱᱮᱥᱢᱮᱱᱮ ᱠᱩᱞᱤ ᱠᱮᱫᱮᱭᱟ, ᱢᱮᱛᱟᱭ ᱠᱟᱱᱟ, "ᱵᱚᱭᱦᱟ, ᱱᱚᱣᱟ ᱪᱟᱨ ᱪᱟᱠᱟ ᱫᱚ ᱛᱤᱱᱟᱹᱜ ᱛᱮᱢ ᱦᱟᱛᱟᱣ ᱠᱟᱜᱼᱟ?" ᱟᱫᱚ ᱵᱚᱭᱦᱟ ᱩᱱ ᱥᱚᱢᱚᱭ ᱩᱱᱤ ᱵᱤᱡᱽᱱᱮᱥᱢᱮᱱ ᱩᱱᱤ ᱠᱚᱲᱟᱭ ᱢᱮᱛᱟᱭ ᱠᱟᱱᱟ, "ᱵᱮᱴᱟ, ᱱᱚᱣᱟ ᱪᱟᱨ ᱪᱟᱠᱟ ᱫᱚ 80 ᱞᱟᱠᱷ ᱛᱮᱧ ᱦᱟᱛᱟᱣ ᱠᱟᱜᱼᱟ᱾" ᱟᱫᱚ ᱵᱚᱭᱦᱟ ᱱᱚᱝᱠᱟᱭ ᱞᱟᱹᱭ ᱟᱫᱮ ᱠᱷᱟᱡ ᱩᱱᱤ ᱠᱚᱲᱟ ᱵᱟᱝ ᱫᱚᱭ ᱦᱮᱸ ᱞᱮᱫ, ᱵᱟᱝ ᱫᱚᱭ ᱵᱟᱝ ᱞᱮᱫ, ᱮᱠᱟᱞ ᱢᱤᱫ ᱜᱷᱟᱹᱲᱤᱡ ᱛᱷᱤᱨ ᱩᱛᱟᱹᱨ ᱮᱱᱟ᱾ ᱟᱫᱚ ᱵᱚᱭᱦᱟ ᱩᱱ ᱥᱚᱢᱚᱭ ᱩᱱᱤ ᱵᱤᱡᱽᱱᱮᱥᱢᱮᱱ ᱩᱱᱤ ᱠᱚᱲᱟᱭ ᱢᱮᱛᱟᱭ ᱠᱟᱱᱟ, "ᱵᱮᱴᱟ, ᱪᱮᱫ ᱮᱢ ᱜᱩᱱᱟᱹᱱᱚᱜ ᱠᱟᱱᱟ? ᱱᱚᱣᱟ ᱪᱟᱨ ᱪᱟᱠᱟ ᱪᱤᱠᱟᱹᱧ ᱦᱟᱛᱟᱣ ᱠᱟᱜᱼᱟ? ᱵᱮᱴᱟ, ᱱᱚᱣᱟ ᱥᱟᱦᱟᱨ ᱨᱮᱱ ᱥᱟᱱᱟᱢ ᱠᱷᱚᱱ ᱢᱟᱨᱟᱝ ᱵᱤᱡᱽᱱᱮᱥᱢᱮᱱ ᱠᱟᱹᱱᱟᱹᱧ ᱤᱧ ᱫᱚ, ᱟᱨ ᱱᱚᱝᱠᱟᱱ ᱪᱟᱨ ᱪᱟᱠᱟ ᱫᱚ ᱟᱢ ᱦᱚᱸᱢ ᱦᱟᱛᱟᱣ ᱫᱟᱲᱮᱜ ᱜᱮᱭᱟ᱾ ᱤᱧ ᱦᱟᱛᱟᱣ ᱦᱚᱪᱚ ᱢᱮᱭᱟ ᱟᱢ᱾ ᱱᱚᱜᱼᱚᱭ ᱱᱚᱢᱵᱚᱨ ᱤᱧ ᱮᱢᱟᱢ ᱠᱟᱱᱟ, ᱱᱚᱣᱟ ᱱᱚᱢᱵᱚᱨ ᱨᱮ ᱟᱢ ᱟᱹᱭᱩᱵ ᱮᱢ ᱠᱚᱞ ᱤᱧᱟ, ᱪᱮᱫᱟᱜ ᱥᱮ ᱮᱱᱛᱮᱫ ᱱᱤᱛᱚᱜ ᱫᱚ ᱵᱤᱡᱤ ᱨᱮ ᱢᱤᱱᱟᱹᱧᱟ᱾" ᱟᱫᱚ ᱵᱚᱭᱦᱟ ᱱᱚᱝᱠᱟ ᱢᱮᱱ ᱠᱟᱛᱮ ᱩᱱᱤ ᱵᱤᱡᱽᱱᱮᱥᱢᱮᱱ ᱫᱚ ᱚᱸᱰᱮ ᱠᱷᱚᱱ ᱪᱟᱞᱟᱣ ᱮᱱᱟ᱾ ᱟᱫᱚ ᱵᱚᱭᱦᱟ ᱩᱱᱤ ᱠᱚᱲᱟ ᱯᱮᱴᱨᱳᱞ ᱯᱟᱢᱯ ᱨᱮ ᱰᱤᱭᱩᱴᱤ ᱢᱩᱪᱟᱹᱫ ᱠᱮᱫᱟ, ᱟᱨ ᱰᱤᱭᱩᱴᱤ ᱢᱩᱪᱟᱹᱫ ᱠᱟᱛᱮ ᱩᱱᱤ ᱠᱚᱲᱟ ᱢᱚᱱᱮ ᱢᱚᱱᱮ ᱛᱮ ᱜᱩᱱᱟᱹᱱᱚᱜ ᱠᱟᱱᱟ, ᱩᱱᱤ ᱵᱤᱡᱽᱱᱮᱥᱢᱮᱱ ᱱᱚᱢᱵᱚᱨ ᱮ ᱫᱚᱦᱚ ᱦᱚᱴᱚ ᱟᱠᱟᱫᱤᱧᱟ ᱟᱨ ᱮ ᱢᱮᱱ ᱠᱟᱫᱤᱧᱟ ᱟᱹᱭᱩᱵ ᱦᱟᱸᱜ ᱮᱢ ᱠᱚᱞ ᱤᱧᱟ᱾ ᱟᱫᱚᱧ ᱠᱚᱞ ᱟᱭᱟ ᱥᱮ ᱵᱟᱹᱧ ᱠᱚᱞ ᱟᱭᱟ? ᱠᱚᱞ ᱟᱭᱟᱹᱧ ᱥᱮ ᱵᱟᱹᱧ ᱠᱚᱞ ᱟᱭᱟ? ᱟᱪᱪᱷᱟ, ᱠᱚᱞ ᱢᱟᱧ ᱠᱚᱞ ᱟᱭ ᱜᱮ, ᱯᱟᱥᱮᱡ ᱵᱟᱹᱲᱤᱡᱟᱜ ᱠᱟᱹᱢᱤ ᱦᱚᱪᱚᱭᱤᱧ, ᱪᱮᱫᱟᱜ ᱥᱮ ᱛᱮ ᱤᱧ ᱦᱚᱸᱭ ᱢᱤᱛᱟᱹᱧ ᱠᱟᱱᱟ ᱟᱢ ᱦᱚᱸ ᱤᱧ ᱞᱮᱠᱟᱱ ᱪᱟᱨ ᱪᱟᱠᱟᱧ ᱦᱟᱛᱟᱣ ᱦᱚᱪᱚ ᱢᱮᱭᱟ᱾ ᱟᱫᱚ ᱵᱚᱭᱦᱟ ᱱᱚᱝᱠᱟ ᱟᱹᱰᱤ ᱜᱷᱟᱹᱲᱤᱡ ᱦᱩᱫᱤᱥ ᱵᱟᱲᱟ ᱠᱟᱛᱮ ᱩᱱᱤ ᱠᱚᱲᱟ ᱞᱟᱥᱴ ᱨᱮ ᱜᱚᱴᱟ ᱠᱮᱫᱟ, ᱵᱷᱮᱴ, ᱱᱚᱣᱟ ᱠᱚ ᱞᱟᱞᱚᱪ ᱪᱚᱠᱠᱚᱨ ᱨᱮ ᱵᱟᱹᱧ ᱛᱟᱦᱮᱱᱟ, ᱱᱚᱣᱟ ᱯᱮᱴᱨᱳᱞ ᱯᱟᱢᱯ ᱨᱮ ᱢᱚᱡᱽ ᱛᱤᱧ ᱰᱤᱭᱩᱴᱤᱭᱮᱫᱟ, ᱱᱚᱸᱰᱮ ᱜᱮ ᱢᱚᱡᱽ ᱛᱤᱧ ᱰᱤᱭᱩᱴᱤᱭᱟ᱾ ᱟᱫᱚ ᱵᱚᱭᱦᱟ ᱩᱱᱤ ᱠᱚᱲᱟ ᱵᱤᱡᱽᱱᱮᱥᱢᱮᱱ ᱡᱟᱦᱟᱸ ᱱᱚᱢᱵᱚᱨ ᱮ ᱮᱢᱟᱣ ᱠᱟᱫᱮ ᱛᱟᱦᱮᱱ, ᱚᱱᱟ ᱱᱚᱢᱵᱚᱨ ᱮ ᱩᱰᱩᱠ ᱠᱮᱫᱟ ᱟᱨ ᱩᱰᱩᱠ ᱠᱟᱛᱮ ᱪᱤᱨᱟᱹ ᱠᱮᱫᱟ ᱟᱨ ᱯᱮᱴᱨᱳᱞ ᱯᱟᱢᱯ ᱵᱟᱜᱟᱱ ᱨᱮ ᱢᱤᱫᱴᱮᱡ ᱰᱟᱥᱴᱵᱤᱱ ᱛᱟᱦᱮᱸ ᱠᱟᱱᱟ, ᱚᱱᱟ ᱨᱮ ᱜᱤᱰᱤ ᱦᱚᱴᱚ ᱠᱮᱫᱟ᱾ ᱟᱨ ᱢᱚᱱᱮ ᱢᱚᱱᱮ ᱛᱮᱭ ᱢᱮᱱ ᱠᱮᱫᱟ, ᱵᱷᱟᱜᱤ ᱵᱟᱹᱧ ᱠᱚᱞ ᱞᱮᱫᱟ, ᱱᱚᱣᱟ ᱠᱚ ᱞᱟᱞᱚᱪ ᱪᱚᱠᱠᱚᱨ ᱨᱮ ᱵᱟᱹᱧ ᱛᱟᱦᱮᱱᱟ᱾ ᱟᱫᱚ ᱵᱚᱭᱦᱟ ᱱᱚᱝᱠᱟ ᱢᱮᱱ ᱠᱟᱛᱮ ᱚᱲᱟᱜ ᱛᱮ ᱦᱮᱡ ᱮᱱᱟ᱾ ᱟᱫᱚ ᱵᱚᱭᱦᱟ ᱫᱚᱥᱟᱨ ᱦᱤᱞᱳᱜ ᱡᱚᱠᱷᱚᱱ ᱩᱱᱤ ᱠᱚᱲᱟ ᱯᱮᱴᱨᱳᱞ ᱯᱟᱢᱯ ᱛᱮ ᱰᱤᱭᱩᱴᱤ ᱞᱟᱹᱜᱤᱫ ᱮ ᱪᱟᱞᱟᱣ ᱮᱱᱟ, ᱛᱚᱵᱮ ᱠᱷᱟᱱ ᱚᱱᱟ ᱠᱟᱛᱷᱟ ᱛᱚ ᱵᱟᱭ ᱦᱤᱲᱤᱧ ᱫᱟᱲᱮᱭᱟᱜ ᱠᱟᱱᱟ᱾ ᱢᱚᱱᱮ ᱢᱚᱱᱮ ᱛᱮᱭ ᱜᱩᱱᱟᱹᱱᱚᱜ ᱠᱟᱱᱟ, ᱦᱚᱞᱟ ᱢᱤᱫᱴᱮᱡ ᱵᱤᱡᱽᱱᱮᱥᱢᱮᱱ ᱱᱚᱢᱵᱚᱨᱮ ᱮᱢᱟᱣᱫᱤᱧ ᱛᱟᱦᱮᱱᱟ ᱟᱨᱮ ᱢᱮᱛᱟᱣᱫᱤᱧ ᱛᱟᱦᱮᱱᱟ ᱠᱚᱞ ᱟᱹᱧ ᱢᱮ ᱦᱟᱸᱜ, ᱟᱨ ᱵᱟᱹᱧ ᱠᱚᱞ ᱟᱫᱮᱭᱟ, ᱯᱟᱥᱮᱡ ᱦᱩᱭ ᱠᱚᱜ ᱛᱤᱧ ᱤᱧᱟᱹᱜ ᱦᱚᱸ ᱪᱟᱨ ᱪᱟᱠᱟ, ᱯᱟᱥᱮᱡ ᱦᱩᱭ ᱠᱚᱜ ᱛᱤᱧ ᱤᱧᱟᱹᱜ ᱦᱚᱸ ᱪᱟᱨ ᱪᱟᱠᱟ᱾ ᱟᱫᱚ ᱵᱚᱭᱦᱟ, ᱱᱚᱝᱠᱟ ᱦᱩᱫᱤᱥ ᱵᱟᱲᱟ ᱠᱟᱛᱮ ᱩᱱᱤ ᱠᱚᱲᱟ ᱚᱱᱟ ᱯᱮᱴᱨᱳᱞ ᱯᱟᱢᱯ ᱨᱮᱜᱮ 2-3 ᱵᱚᱪᱷᱚᱨᱮ ᱰᱤᱭᱩᱴᱤ ᱠᱮᱫᱟ᱾ ᱟᱫᱚ ᱵᱚᱭᱦᱟ, 5 ᱵᱚᱪᱷᱚᱨ ᱵᱟᱫᱽ ᱨᱮ ᱚᱱᱟ ᱯᱮᱴᱨᱳᱞ ᱯᱟᱢᱯ ᱛᱮᱜᱮ ᱟᱨᱦᱚᱸ ᱢᱤᱫᱴᱮᱡ ᱚᱱᱠᱟ ᱜᱮ ᱪᱟᱨ ᱪᱟᱠᱟ ᱦᱮᱡ ᱮᱱᱟ᱾ ᱟᱫᱚ ᱵᱚᱭᱦᱟ, ᱩᱱ ᱦᱤᱞᱳᱜ ᱦᱚᱸ ᱩᱱᱤ ᱠᱚᱲᱟ ᱚᱱᱟ ᱪᱟᱨ ᱪᱟᱠᱟ ᱧᱮᱞᱛᱮ ᱟᱭᱟᱜ ᱢᱚᱱᱮ ᱵᱟᱭ ᱥᱟᱢᱵᱲᱟᱣ ᱫᱟᱲᱮᱭᱟᱫᱟ ᱟᱨ ᱩᱱᱤ ᱪᱟᱨ ᱪᱟᱠᱟ ᱢᱟᱹᱞᱤᱠᱮ ᱠᱩᱞᱤ ᱠᱮᱫᱮᱭᱟ, ᱢᱮᱛᱟᱭ ᱠᱟᱱᱟ, "ᱵᱚᱭᱦᱟ, ᱱᱚᱣᱟ ᱪᱟᱨ ᱪᱟᱠᱟ ᱫᱚ ᱛᱤᱱᱟᱹᱜ ᱛᱮᱢ ᱦᱟᱛᱟᱣ ᱠᱟᱜᱼᱟ?" ᱟᱫᱚ ᱵᱚᱭᱦᱟ, ᱩᱱ ᱥᱚᱢᱚᱭ ᱩᱱᱤ ᱪᱟᱨ ᱪᱟᱠᱟ ᱢᱟᱹᱞᱤᱠᱮ ᱢᱮᱛᱟᱭ ᱠᱟᱱᱟ, "ᱵᱮᱴᱟ, ᱱᱚᱣᱟ ᱫᱚ 80 ᱞᱟᱠᱷ ᱛᱮᱧ ᱦᱟᱛᱟᱣ ᱠᱟᱜᱼᱟ᱾" ᱟᱫᱚ ᱵᱚᱭᱦᱟ, ᱱᱚᱝᱠᱟᱭ ᱞᱟᱹᱭ ᱟᱫᱮ ᱠᱷᱟᱡ ᱩᱱᱤ ᱠᱚᱲᱟ ᱵᱟᱝ ᱫᱚᱭ ᱦᱮᱸ ᱞᱮᱫ, ᱵᱟᱝ ᱫᱚᱭ ᱵᱟᱝ ᱞᱮᱫ᱾ ᱟᱫᱚ ᱵᱚᱭᱦᱟ, ᱩᱱ ᱥᱚᱢᱚᱭ ᱩᱱᱤ ᱪᱟᱨ ᱪᱟᱠᱟ ᱢᱟᱹᱞᱤᱠ ᱩᱱᱤ ᱠᱚᱲᱟᱭ ᱢᱮᱛᱟᱭ ᱠᱟᱱᱟ, "ᱵᱮᱴᱟ, ᱟᱢ ᱫᱤᱥᱟᱹᱭᱮᱫᱟ 5 ᱵᱚᱪᱷᱚᱨ ᱞᱟᱦᱟᱨᱮ ᱱᱚᱝᱠᱟᱱ ᱪᱟᱨ ᱪᱟᱠᱟ ᱛᱮᱜᱮ ᱱᱚᱣᱟ ᱯᱮᱴᱨᱳᱞ ᱯᱟᱢᱯ ᱛᱮ ᱢᱤᱫᱴᱮᱡ ᱵᱤᱡᱽᱱᱮᱥᱢᱮᱱ ᱮ ᱦᱮᱡ ᱞᱮᱱᱟ ᱟᱨ ᱩᱱᱤ ᱵᱤᱡᱽᱱᱮᱥᱢᱮᱱ ᱟᱢ ᱢᱤᱫᱴᱮᱡ ᱱᱚᱢᱵᱚᱨ ᱮ ᱫᱚᱦᱚ ᱦᱚᱴᱚᱣᱟᱜ ᱢᱮ ᱛᱟᱦᱮᱱᱟ ᱟᱨ ᱮ ᱢᱮᱛᱟᱜ ᱢᱮ ᱛᱟᱦᱮᱱᱟ ᱱᱚᱣᱟ ᱱᱚᱢᱵᱚᱨ ᱨᱮ ᱦᱟᱸᱜ ᱟᱢ ᱠᱚᱞ ᱟᱹᱧᱟ, ᱢᱮᱱᱠᱷᱟᱱ ᱩᱱᱤ ᱟᱢ ᱵᱟᱢ ᱠᱚᱞ ᱟᱫᱮᱭᱟ ᱟᱨ ᱚᱱᱟ ᱱᱚᱢᱵᱚᱨᱮᱢ ᱚᱨ ᱪᱤᱨᱟᱹ ᱠᱮᱫᱟ ᱟᱨ ᱰᱟᱥᱴᱵᱤᱱ ᱨᱮᱢ ᱜᱤᱰᱤ ᱦᱚᱴᱚ ᱠᱟᱫᱟ᱾ ᱵᱮᱴᱟ, ᱤᱧ ᱦᱚᱸ ᱱᱚᱣᱟ ᱯᱮᱴᱨᱳᱞ ᱯᱟᱢᱯ ᱨᱤᱧ ᱡᱚᱜ ᱜᱤᱰᱤ ᱵᱟᱲᱟᱭᱮᱫ ᱛᱟᱦᱮᱱᱟ ᱟᱨ ᱡᱟᱦᱟᱸ ᱱᱚᱢᱵᱚᱨᱮᱢ ᱜᱤᱰᱤ ᱦᱚᱴᱚ ᱞᱮᱫ ᱚᱱᱟ ᱱᱚᱢᱵᱚᱨ ᱟᱹᱰᱤ ᱢᱩᱥᱠᱤᱞ ᱛᱤᱧ ᱡᱚᱲᱟᱣ ᱠᱮᱫᱟ ᱟᱨ ᱡᱚᱲᱟᱣ ᱠᱟᱛᱮ ᱚᱱᱟ ᱱᱚᱢᱵᱚᱨ ᱤᱧ ᱯᱷᱳᱱ ᱠᱮᱫᱟ ᱟᱨ ᱯᱷᱳᱱ ᱠᱟᱛᱮ ᱩᱱᱤᱧ ᱧᱟᱯᱟᱢ ᱠᱮᱫᱮᱭᱟ ᱟᱨ ᱧᱟᱯᱟᱢ ᱠᱟᱛᱮ ᱩᱱᱤ ᱥᱟᱶᱛᱮ ᱟᱭᱢᱟ ᱫᱤᱱᱤᱧ ᱠᱟᱹᱢᱤ ᱠᱮᱫᱟ ᱟᱨ ᱠᱟᱹᱢᱤ ᱠᱟᱹᱢᱤ ᱛᱮ ᱤᱧ ᱦᱚᱸ ᱵᱤᱡᱽᱱᱮᱥ ᱮ ᱪᱮᱫ ᱟᱹᱫᱤᱧᱟ ᱟᱨ ᱛᱤᱦᱤᱧ ᱤᱧ ᱦᱚᱸ ᱟᱹᱰᱤ ᱢᱟᱨᱟᱝ ᱵᱤᱡᱽᱱᱮᱥᱢᱮᱱ ᱠᱟᱹᱱᱟᱹᱧ᱾" ᱟᱫᱚ ᱵᱚᱭᱦᱟ, ᱱᱚᱝᱠᱟᱭ ᱞᱟᱹᱭ ᱟᱫᱮ ᱠᱷᱟᱡ ᱩᱱ ᱥᱚᱢᱚᱭ ᱩᱱᱤ ᱠᱚᱲᱟᱭ ᱢᱮᱱᱫᱟ, "ᱳ ᱢᱟᱭ ᱜᱚᱰ, ᱱᱚᱣᱟ ᱢᱚᱠᱟ ᱫᱚ ᱤᱧ ᱧᱟᱢ ᱞᱮᱫᱟ᱾" ᱟᱫᱚ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱛᱤᱱᱟᱹᱜ ᱢᱟᱱᱣᱟ ᱢᱮᱱᱟᱜ ᱠᱚᱣᱟ ᱵᱟᱝ, ᱥᱟᱱᱟᱢ ᱦᱚᱲ ᱢᱤᱫ ᱫᱚᱢ ᱢᱚᱠᱟ ᱫᱚᱠᱚ ᱧᱟᱢᱮᱫ ᱠᱟᱱ ᱜᱮᱭᱟ ᱱᱚᱣᱟ ᱥᱚᱝᱥᱟᱨ ᱨᱮ ᱥᱟᱠᱥᱮᱥᱯᱷᱩᱞ ᱦᱚᱲ ᱵᱮᱱᱟᱜ ᱞᱟᱹᱜᱤᱫ ᱛᱮ᱾ ᱢᱮᱱᱠᱷᱟᱱ ᱵᱚᱭᱦᱟ, ᱚᱠᱚᱭ ᱫᱚᱠᱚ ᱤᱜᱱᱳᱨ ᱫᱟ ᱟᱨ ᱚᱠᱚᱭ ᱫᱚ ᱥᱤᱨᱤᱭᱟᱥᱞᱤ ᱠᱚ ᱦᱟᱛᱟᱣ ᱫᱟ᱾ ᱟᱫᱚ ᱚᱱᱟᱛᱤᱧ ᱢᱮᱱᱟ ᱵᱚᱭᱦᱟ, ᱛᱟᱠ ᱨᱮᱜᱮ ᱛᱩᱠ ᱫᱚᱠᱚ ᱜᱚᱜᱟ ᱟᱨ ᱥᱮᱛᱟᱜ ᱨᱮᱜᱮ ᱨᱟᱪᱟ ᱟᱨ ᱠᱩᱞᱦᱤ ᱫᱚᱠᱚ ᱡᱚᱜᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱟ ᱛᱚᱨᱟ ᱠᱟᱜ ᱢᱮ᱾ ᱮᱱᱠᱷᱟᱱ ᱢᱩᱪᱟᱹᱫ ᱨᱮ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ, ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾